ᱨᱳᱰ ᱵᱟᱹᱱᱩᱜ ᱛᱟᱞᱮᱭᱟ ᱟᱨ ᱫᱟᱜ ᱠᱚᱨᱮᱱᱟᱜ ᱞᱮ ᱠᱚᱥᱴᱚ ᱜᱮᱭᱟ, ᱚᱱᱟ ᱠᱚ ᱞᱟᱹᱜᱤᱫ᱾ ᱟᱪᱪᱷᱟ, ᱱᱤᱭᱟᱹ ᱫᱚᱢ ᱟᱢ ᱱᱮᱛᱟᱢ ᱵᱷᱳᱴ ᱠᱚᱣᱟ, ᱟᱫᱚ ᱪᱮᱫ ᱟᱸᱥ ᱠᱟᱛᱮᱢ ᱵᱷᱳᱴ ᱠᱚᱣᱟ? ᱵᱟᱹᱧ ᱵᱷᱳᱴ ᱠᱚᱣᱟ᱾ ᱦᱮᱸ᱾ ᱟᱪᱪᱷᱟ, ᱟᱢᱮᱢ ᱨᱚᱲ ᱠᱮᱫᱟ ᱨᱳᱰ ᱵᱟᱹᱱᱩᱜᱼᱟ, ᱛᱚ ᱨᱩᱣᱟᱹᱜ ᱨᱮ ᱦᱟᱹᱥᱩᱜ ᱨᱮ ᱦᱟᱥᱯᱟᱛᱟᱞ ᱯᱮ ᱪᱤᱠᱟ ᱪᱟᱞᱟᱜ ᱠᱟᱱᱟ? ᱪᱤᱠᱟ ᱪᱟᱞᱟᱜ ᱠᱟᱱᱟ ᱞᱮ, ᱜᱚᱜ ᱟᱹᱜᱩ ᱠᱚᱣᱟᱞᱮ ᱵᱟᱥᱠᱚ᱾ ᱵᱟᱥᱠᱚ ᱞᱮ ᱜᱚᱜ ᱟᱹᱜᱩ ᱠᱚᱣᱟ ᱚᱱᱟ ᱴᱟᱣᱟᱨ᱾ ᱯᱟᱨᱠᱚᱢ ᱛᱮᱯᱮ ᱜᱚᱜ ᱟᱹᱜᱩ ᱠᱚᱣᱟ? ᱦᱮᱸ᱾ ᱥᱟᱱᱟᱢ ᱠᱚ ᱡᱚᱦᱟᱨ᱾ ᱟᱨ ᱪᱮᱫ ᱞᱮᱠᱟ ᱥᱟᱱᱟᱢ ᱠᱚᱵᱚᱱ ᱵᱟᱲᱟᱭ ᱜᱮᱭᱟ, ᱥᱟᱢᱟᱝ ᱨᱮ ᱟᱵᱚᱣᱟᱜ ᱵᱤᱫᱷᱟᱱ ᱥᱚᱵᱷᱟ ᱨᱮᱭᱟᱜ ᱪᱩᱱᱟᱹᱣ ᱢᱮᱱᱟᱜᱼᱟ᱾ ᱟᱨ ᱵᱳᱨᱤᱭᱟ ᱵᱤᱫᱷᱟᱱ ᱥᱚᱵᱷᱟ ᱨᱮ ᱱᱤᱛᱚᱜ ᱢᱤᱱᱟᱹᱧᱟ, ᱟᱨ ᱟᱭᱢᱟ ᱟᱭᱢᱟ ᱱᱮᱛᱟ ᱱᱚᱰᱮ ᱠᱷᱚᱱ ᱦᱚᱸ ᱢᱮᱱᱟᱜ ᱠᱚᱣᱟ᱾ ᱟᱫᱚ ᱩᱱᱠᱩ ᱥᱟᱱᱟᱢ ᱠᱚᱣᱟᱜ ᱠᱟᱛᱷᱟ ᱢᱟᱵᱚᱱ ᱟᱸᱡᱚᱢ ᱵᱟᱲᱟ ᱟᱠᱟᱫ ᱜᱮ, ᱥᱮ ᱩᱱᱠᱩ ᱪᱮᱫ ᱪᱮᱫ ᱠᱚ ᱨᱚᱲ ᱮᱫᱟ ᱚᱱᱟ ᱢᱟᱵᱚᱱ ᱟᱸᱡᱚᱢᱮᱫ ᱜᱮ ᱟᱛᱳ ᱟᱛᱳ ᱨᱮ᱾ ᱛᱚ ᱛᱮᱦᱮᱧ ᱵᱚᱱ ᱟᱸᱡᱚᱢᱟ ᱱᱚᱣᱟ ᱴᱚᱴᱷᱟ ᱨᱮᱱ ᱦᱚᱲ ᱪᱮᱫ ᱠᱚ ᱨᱚᱲ ᱮᱫᱟ, ᱢᱤᱫ ᱵᱟᱨᱭᱟ ᱦᱚᱲ ᱵᱚᱱ ᱠᱩᱞᱤ ᱠᱚᱣᱟ ᱟᱨ ᱩᱱᱠᱩ ᱴᱷᱮᱱ ᱠᱷᱚᱱ ᱵᱚᱱ ᱟᱸᱡᱚᱢᱟ ᱡᱮ ᱩᱱᱠᱩ ᱠᱚ ᱵᱷᱳᱴ ᱠᱷᱟᱡ ᱪᱮᱫ ᱞᱟᱹᱜᱤᱫ ᱠᱚ ᱵᱷᱳᱴᱟ ᱟᱨ ᱩᱱᱠᱩᱣᱟᱜ ᱢᱩᱫᱽᱫᱟ ᱪᱮᱫ ᱠᱟᱱᱟ, ᱪᱮᱫ ᱠᱚ ᱟᱥᱚᱜ ᱠᱟᱱᱟ ᱱᱚᱣᱟ ᱵᱷᱳᱴ ᱛᱮ ᱟᱵᱚᱨᱮᱱ ᱱᱮᱛᱟ ᱠᱚ ᱴᱷᱮᱱ᱾ ᱛᱚ ᱫᱮᱞᱟ ᱮᱛᱚᱦᱚᱵᱟᱵᱚᱱ᱾ ᱢᱟᱲᱟᱝ ᱨᱮ ᱡᱟᱦᱟᱸᱭ ᱴᱟᱜ ᱤᱧ ᱧᱮᱞ ᱧᱟᱢ ᱞᱮᱠᱚ ᱜᱮ, ᱛᱚ ᱱᱚᱰᱮ ᱢᱤᱫ ᱵᱟᱨᱭᱟ ᱜᱚᱜᱚ ᱡᱚᱱᱟ ᱠᱚ ᱢᱮᱱᱟᱜ ᱠᱚᱣᱟ, ᱱᱩᱠᱩ ᱠᱚᱴᱷᱮᱱ ᱜᱟᱞᱢᱟᱨᱟᱣ ᱨᱮᱭᱟᱜ ᱤᱧ ᱠᱩᱨᱩᱢᱩᱴᱩᱭᱟ᱾ ᱟᱪᱪᱷᱟ, ᱤᱧ ᱛᱮᱦᱮᱧ ᱟᱹᱞᱤᱧ ᱢᱤᱫᱴᱟᱝ ᱵᱷᱤᱰᱤᱭᱳ ᱞᱤᱧ ᱵᱮᱱᱟᱣ ᱮᱫᱟ ᱱᱚᱣᱟ ᱵᱟᱵᱚᱛ ᱨᱮ, ᱡᱮ ᱟᱵᱚ ᱴᱚᱴᱷᱟ ᱨᱮ ᱛᱷᱚᱲᱟ ᱫᱤᱱ ᱵᱟᱫ ᱠᱷᱟᱡ ᱜᱮ ᱟᱵᱚ ᱵᱤᱫᱷᱟᱱ ᱥᱚᱵᱷᱟ ᱨᱮ ᱪᱩᱱᱟᱹᱣ ᱦᱩᱭᱩᱜᱼᱟ, ᱢᱟᱱᱮ ᱱᱮᱛᱟ ᱵᱚᱱ ᱵᱟᱪᱷᱟᱣᱮᱫ ᱠᱚᱣᱟ᱾ ᱟᱫᱚ ᱟᱯᱮ ᱴᱷᱮᱱ ᱤᱧ ᱱᱤᱱᱟᱹᱜ ᱵᱟᱰᱟᱭ ᱥᱟᱱᱟᱭᱮᱫᱤᱧᱟᱹ, ᱡᱟᱦᱟᱸᱭ ᱱᱮᱛᱟ ᱵᱚᱱ ᱵᱷᱳᱴ ᱟᱭᱟ, ᱛᱚ ᱩᱱᱤ ᱴᱷᱮᱱ ᱪᱮᱫ ᱵᱚᱱ ᱟᱥᱚᱜ ᱠᱟᱱᱟ, ᱪᱮᱫ ᱞᱟᱹᱜᱤᱫ ᱵᱚᱱ ᱵᱷᱳᱴ ᱟᱭᱟ? ᱨᱳᱰ ᱵᱟᱹᱱᱩᱜᱼᱟ᱾ ᱪᱮᱫ ᱵᱟᱹᱱᱩᱜᱼᱟ? ᱨᱳᱰ᱾ ᱟᱸᱴ ᱧᱚᱜ ᱨᱚᱲ ᱢᱮ᱾ ᱨᱳᱰ᱾ ᱨᱳᱰ ᱵᱟᱹᱱᱩᱜᱼᱟ᱾ ᱭᱟᱱᱤ ᱡᱟᱦᱟᱸᱭ ᱵᱚᱱ ᱡᱤᱛᱟᱹᱣ ᱞᱮᱠᱷᱟᱱ ᱩᱱᱤ ᱨᱳᱰ ᱮ ᱵᱮᱱᱟᱣ ᱟᱵᱚᱱᱟ, ᱱᱚᱣᱟ ᱞᱟᱹᱜᱤᱫ ᱜᱮ᱾ ᱚᱠᱟ ᱨᱮᱱ ᱠᱟᱱᱟᱢ ᱟᱢ ᱫᱚ? ᱚ, ᱢᱟᱹᱴᱷᱤᱭᱟᱹ ᱨᱮᱱ᱾ ᱚ, ᱢᱟᱹᱴᱷᱤᱭᱟᱹ ᱢᱟᱠᱚ᱾ ᱨᱳᱰ ᱵᱟᱹᱱᱩᱜᱼᱟ ᱟᱯᱮ ᱥᱮᱫ? ᱦᱮᱸ, ᱵᱟᱹᱱᱩᱜᱼᱟ᱾ ᱟᱨ ᱱᱚᱛᱮ ᱱᱩᱠᱩ ᱠᱚ ᱱᱟᱥᱮᱭᱟᱜ ᱠᱩᱞᱤ ᱨᱮᱭᱟᱜ ᱤᱧ ᱠᱩᱨᱩᱢᱩᱴᱩᱭᱟ, ᱱᱩᱠᱩ ᱪᱮᱫ ᱞᱟᱹᱜᱤᱫ ᱠᱚ ᱵᱷᱳᱴᱟ? ᱪᱮᱫ ᱞᱟᱹᱜᱤᱫ ᱯᱮ ᱵᱷᱳᱴ ᱟᱠᱚᱣᱟ ᱱᱮᱛᱟ? ᱟᱞᱮ ᱦᱚᱸ ᱚᱱᱟ ᱞᱟᱹᱜᱤᱫ ᱜᱮ, ᱡᱮ ᱵᱚᱞᱮ ᱨᱳᱰ ᱵᱟᱹᱱᱩᱜ ᱛᱟᱞᱮᱭᱟ ᱟᱨ ᱫᱟᱜ ᱠᱚᱨᱮᱱᱟᱜ ᱞᱮ ᱠᱚᱥᱴᱚ ᱜᱮᱭᱟ, ᱚᱱᱟ ᱠᱚ ᱞᱟᱹᱜᱤᱫ᱾ ᱱᱤᱭᱟᱹ ᱵᱟᱨᱭᱟ ᱡᱤᱱᱤᱥ ᱡᱟᱹᱨᱩᱲ ᱜᱮᱭᱟ, ᱵᱚᱞᱮ ᱨᱳᱰ ᱡᱟᱹᱨᱩᱲ ᱟᱯᱮᱭᱟ ᱟᱨ ᱫᱟᱜ᱾ ᱱᱮᱛᱟ ᱵᱚᱱ ᱵᱷᱳᱴ ᱟᱠᱚᱣᱟ᱾ ᱟᱨ ᱡᱟᱦᱟᱱᱟᱜ ᱢᱮᱱᱟᱜᱼᱟ? ᱦᱮᱸ, ᱵᱚᱞᱮ ᱚᱱᱟ ᱜᱮ, ᱡᱟᱦᱟᱱᱟᱜ ᱫᱚ ᱪᱮᱫ ᱦᱚᱸ ᱵᱟᱝ, ᱵᱚᱞᱮ ᱟᱞᱮ ᱫᱚ ᱫᱟᱜ ᱞᱮ ᱦᱟᱨᱚᱱ ᱜᱮᱭᱟ, ᱞᱮᱠᱤᱱ ᱨᱳᱰ ᱵᱟᱹᱱᱩᱜ ᱛᱟᱞᱮᱭᱟ, ᱚᱱᱟ ᱠᱚ ᱞᱟᱹᱜᱤᱫ ᱟᱞᱮ ᱫᱚᱞᱮ ᱵᱷᱳᱴᱟ᱾ ᱟᱨ ᱢᱤᱫ ᱠᱟᱛᱷᱟ ᱟᱨᱦᱚᱸᱧ ᱠᱩᱞᱤ ᱠᱮᱯᱮᱭᱟ, ᱚᱠᱚᱭ ᱱᱮᱛᱟ ᱠᱚ ᱛᱤᱸᱜᱩ ᱟᱠᱟᱱ, ᱱᱩᱠᱩ ᱨᱮ ᱡᱟᱦᱟᱸᱭ ᱱᱮᱛᱟᱜ ᱧᱩᱛᱩᱢ ᱯᱮ ᱵᱟᱲᱟᱭᱟ ᱟᱯᱮ? ᱟᱢ ᱵᱟᱲᱟᱭᱟ ᱥᱮ ᱵᱟᱝ? ᱦᱮᱸ, ᱵᱟᱲᱟᱭ ᱜᱮ᱾ ᱚᱠᱚᱭ ᱚᱠᱚᱭᱟᱜ? ᱦᱮᱢᱚᱱᱛ ᱥᱚᱨᱮᱱ᱾ ᱦᱮᱢᱚᱱᱛ ᱥᱚᱨᱮᱱ ᱫᱚ ᱟᱵᱚ ᱵᱤᱫᱷᱟᱱ ᱥᱚᱵᱷᱟ ᱨᱮᱱ ᱫᱚ ᱵᱟᱝ ᱠᱟᱱᱟ, ᱩᱱᱤ ᱵᱟᱨᱦᱮᱴ ᱵᱤᱫᱷᱟᱱ ᱥᱚᱵᱷᱟ ᱠᱷᱚᱱ ᱠᱟᱱᱟ, ᱟᱵᱚᱣᱟᱜ ᱵᱳᱨᱤᱭᱚ ᱵᱤᱫᱷᱟᱱ ᱥᱚᱵᱷᱟ ᱨᱮ᱾ ᱵᱳᱨᱤᱭᱚ ᱵᱤᱫᱷᱟᱱ ᱥᱚᱵᱷᱟ ᱨᱮᱱ ᱫᱚ ᱚᱠᱚᱭ? ᱩᱱᱤ ᱢᱟᱧ ᱞᱟᱹᱭ ᱠᱮᱫᱟ, ᱟᱫᱚ ᱮᱴᱟᱜ ᱠᱚᱢᱟ ᱵᱟᱹᱧ ᱵᱟᱲᱟᱭᱟ ᱤᱧ ᱫᱚ᱾ ᱪᱷᱟᱯᱟᱢ ᱵᱟᱲᱟᱭᱟ ᱥᱮ ᱵᱟᱝ, ᱪᱮᱫ ᱪᱮᱫ ᱠᱚ ᱪᱷᱟᱯᱟ ᱨᱮ ᱱᱚᱰᱮ ᱢᱮᱱᱟᱜ ᱠᱚᱣᱟ? ᱪᱮᱫ ᱪᱷᱟᱯᱟ? ᱟᱜᱼᱥᱟᱨ ᱪᱷᱟᱯᱟ ᱟᱨ ᱪᱮᱫ ᱢᱮᱱᱟᱜ ᱠᱚᱣᱟ? ᱩᱯᱟᱹᱞ ᱵᱟᱦᱟ ᱪᱷᱟᱯᱟ᱾ ᱟᱨ ᱠᱟᱹᱢᱪᱤ ᱪᱷᱟᱯᱟ, ᱪᱮᱫ ᱪᱷᱟᱯᱟ? ᱟᱪᱪᱷᱟ, ᱟᱜᱼᱥᱟᱨ ᱪᱷᱟᱯᱟ ᱨᱮᱫᱚ ᱚᱠᱚᱭ ᱢᱮᱱᱟᱭᱟ? ᱵᱟᱹᱲᱭᱟᱹ? ᱵᱟᱹᱧ ᱵᱟᱲᱟᱭᱟ ᱤᱧ ᱫᱚ᱾ ᱟᱪᱪᱷᱟ, ᱟᱹᱯᱟᱹᱞ ᱵᱟᱦᱟ ᱪᱷᱟᱯᱟ ᱨᱮᱱ ᱞᱟᱹᱭ ᱢᱮ᱾ ᱟᱹᱯᱟᱹᱞ ᱵᱟᱦᱟ ᱪᱷᱟᱯᱟ ᱨᱮᱱ ᱫᱚ ᱚᱠᱚᱭ, ᱤᱧ ᱫᱚ ᱵᱟᱹᱧ ᱵᱟᱲᱟᱭᱟ᱾ ᱚᱱᱟ ᱵᱟᱢ ᱵᱟᱲᱟᱭᱟ᱾ ᱟᱪᱪᱷᱟ, ᱡᱟᱦᱟᱸᱭ ᱱᱮᱛᱟ ᱯᱨᱚᱪᱟᱨ ᱠᱚ ᱦᱮᱡ ᱵᱟᱲᱟᱜ ᱠᱟᱱᱟ ᱥᱮ ᱵᱟᱝ? ᱛᱮᱦᱮᱧ ᱦᱟᱹᱵᱤᱡ ᱫᱚ ᱵᱟᱠᱚ ᱦᱮᱡ ᱟᱠᱟᱱᱟ, ᱞᱮᱠᱤᱱ ᱵᱚᱞᱮ ᱮᱠᱷᱮᱱ ᱞᱮ ᱵᱟᱲᱟᱭᱟ ᱟᱞᱮ ᱫᱚ ᱦᱮᱢᱚᱱᱛ ᱥᱚᱨᱮᱱ ᱵᱚᱞᱮ ᱟᱜᱼᱥᱟᱨ ᱪᱷᱟᱯᱟ ᱨᱮ ᱛᱤᱸᱜᱩ ᱟᱠᱟᱱᱟ᱾ ᱟᱫᱚ ᱚᱠᱟᱴᱟᱜ ᱨᱮᱵᱚᱱ ᱫᱚᱦᱚᱭᱟ ᱚᱱᱟ ᱫᱚ ᱱᱤᱨᱱᱚᱭ ᱦᱩᱭᱩᱜᱼᱟ, ᱵᱚᱞᱮ ᱟᱜᱼᱥᱟᱨ ᱪᱷᱟᱯᱟ ᱥᱮ ᱪᱮᱫ ᱪᱷᱟᱯᱟ ᱨᱮ ᱫᱚᱦᱚᱭ ᱦᱩᱭᱩᱜᱼᱟ ᱚᱱᱟ ᱫᱚ ᱮᱱᱛᱮᱫ᱾ ᱟᱪᱪᱷᱟ, ᱪᱚᱞᱚ ᱴᱷᱤᱠ ᱜᱮᱭᱟ, ᱮᱱᱦᱚᱸ ᱤᱱᱟᱹᱜ ᱫᱚ ᱟᱥ ᱢᱮᱱᱟᱜᱼᱟ ᱵᱚᱞᱮ ᱥᱚᱲᱚᱠ ᱠᱚ ᱵᱮᱱᱟᱣ ᱟᱵᱚᱱᱟ᱾ ᱟᱪᱪᱷᱟ, ᱟᱜᱼᱥᱟᱨ ᱪᱷᱟᱯᱟ, ᱟᱜᱼᱥᱟᱨ ᱪᱷᱟᱯᱟ ᱵᱚᱱ ᱨᱚᱲ ᱮᱫᱟ, ᱱᱚᱣᱟ ᱢᱟ ᱟᱹᱰᱤ ᱢᱟᱲᱟᱝ ᱠᱷᱚᱱ ᱢᱮᱱᱟᱜᱼᱟ, ᱡᱷᱟᱲᱠᱷᱚᱸᱰ ᱛᱤᱱ ᱠᱷᱚᱱ ᱵᱷᱮᱜᱟᱨ ᱮᱱᱟ, ᱚᱱᱟᱨᱮ ᱠᱟᱨᱤᱵ ᱠᱟᱨᱤᱵ 10 ᱵᱚᱪᱷᱚᱨ ᱜᱟᱱ ᱫᱚ ᱩᱱᱤ ᱦᱚᱸᱭ ᱨᱟᱡᱽ ᱯᱟᱴ ᱠᱟᱜ, ᱩᱱ ᱡᱚᱠᱷᱮᱡ ᱥᱚᱲᱚᱠ ᱵᱟᱝ ᱵᱮᱱᱟᱣ ᱞᱮᱱᱟ? ᱵᱟᱝ ᱵᱮᱱᱟᱣ ᱠᱟᱱᱟ, ᱛᱮᱦᱮᱧ ᱦᱟᱹᱵᱤᱡ ᱛᱮ ᱚᱠᱚᱭᱴᱟᱜ ᱜᱮ ᱵᱟᱠᱚ ᱵᱮᱱᱟᱣ ᱠᱟᱫᱟ᱾ ᱦᱮᱸ᱾ ᱟᱪᱪᱷᱟ, ᱱᱚᱰᱮ ᱢᱤᱫᱴᱟᱝ ᱦᱚᱯᱚᱱ ᱜᱚ ᱦᱚᱲ ᱢᱮᱱᱟᱭᱟ, ᱪᱚᱞᱚ ᱱᱩᱭ ᱵᱚᱱ ᱠᱩᱞᱤᱭᱮᱭᱟ᱾ ᱯᱚᱨᱮᱠᱨᱟᱢ ᱨᱚᱲ ᱠᱮᱫᱟ, ᱟᱢ ᱫᱚ ᱚᱠᱟᱨᱮᱱ? ᱤᱧ ᱫᱚ ᱵᱟᱨᱚᱢᱟᱹᱥᱤ ᱨᱮ᱾ ᱮᱠᱫᱚᱢ ᱦᱟᱱᱟ ᱠᱚᱪᱟ ᱵᱩᱨᱩ? ᱦᱮᱸ, ᱵᱩᱨᱩ ᱨᱮ᱾ ᱟᱯᱮ ᱥᱮᱫ ᱥᱚᱲᱚᱠ ᱵᱟᱹᱱᱩᱜᱼᱟ? ᱵᱟᱹᱱᱩᱜᱼᱟ᱾ ᱟᱪᱪᱷᱟ, ᱱᱤᱭᱟᱹ ᱫᱚᱢ ᱟᱢ ᱱᱮᱛᱟᱢ ᱵᱷᱳᱴ ᱠᱚᱣᱟ, ᱟᱫᱚ ᱪᱮᱫ ᱟᱥ ᱠᱟᱛᱮᱢ ᱵᱷᱳᱴ ᱠᱚᱣᱟ? ᱵᱟᱹᱧ ᱵᱷᱳᱴ ᱠᱚᱣᱟ᱾ ᱱᱮᱛᱟ ᱜᱮ ᱵᱟᱢ ᱵᱷᱳᱴ ᱠᱚᱣᱟ? ᱵᱟᱹᱧ ᱵᱷᱳᱴ ᱠᱚᱣᱟ᱾ ᱟᱞᱮ ᱫᱚ ᱰᱟᱹᱰᱤ ᱦᱚᱸ ᱵᱟᱹᱱᱩᱜ ᱛᱟᱞᱮᱭᱟ, ᱯᱟᱹᱲᱭᱟᱹᱣᱟᱜ ᱰᱟᱹᱰᱤ ᱨᱮ ᱫᱟᱜ ᱞᱮ ᱧᱩᱭᱫᱟ᱾ ᱟᱫᱚ ᱪᱤᱠᱟᱹᱭᱮᱱᱟ, ᱥᱩᱨ ᱜᱮᱭᱟ ᱯᱮ ᱯᱟᱹᱲᱭᱟᱹᱣᱟᱜ ᱰᱟᱹᱰᱤ, ᱪᱟᱦᱮ ᱦᱚᱲᱟᱜ ᱰᱟᱹᱰᱤ, ᱚᱱᱟ ᱨᱮᱫᱚ ᱪᱮᱫ? ᱡᱟᱦᱟᱸ ᱛᱤᱱ ᱨᱮᱠᱚ ᱮᱜᱮᱨ ᱞᱮᱭᱟ, ᱦᱮᱱᱟᱜ ᱛᱟᱯᱮᱭᱟ ᱦᱚᱲᱟᱜ ᱰᱟᱹᱰᱤ? ᱥᱟᱹᱨᱤᱱᱟᱜ ᱪᱟᱞᱟᱜ ᱯᱮᱥᱮ, ᱵᱟᱨᱚᱢᱟᱹᱥᱤ ᱟᱹᱛᱩ ᱧᱮᱞ ᱯᱮ᱾ ᱢᱟᱱᱮ ᱧᱩᱭ ᱫᱟᱜ ᱨᱮᱭᱟᱜ ᱟᱹᱰᱤ ᱢᱩᱥᱠᱤᱞ᱾ ᱧᱩᱭ ᱫᱟᱜ ᱨᱮᱭᱟᱜ ᱟᱹᱰᱤ ᱢᱩᱥᱠᱤᱞ᱾ ᱟᱨ ᱱᱤᱛᱚᱜ ᱞᱮ ᱪᱟᱞᱟᱜ ᱠᱟᱱᱟ, ᱛᱟᱲᱟᱢ ᱛᱮᱞᱮ ᱪᱟᱞᱟᱜᱼᱟ᱾ ᱢᱟᱱᱮ ᱱᱚᱰᱮ ᱠᱷᱚᱱ ᱱᱤᱛ ᱯᱮ ᱪᱟᱞᱟᱜ ᱠᱷᱟᱱ ᱛᱟᱲᱟᱢ ᱛᱮᱯᱮ ᱪᱟᱞᱟᱜᱼᱟ? ᱠᱷᱟᱡ ᱫᱚ᱾ ᱟᱪᱪᱷᱟ, ᱱᱮᱛᱟ ᱠᱚᱯᱮ ᱞᱟᱹᱭ ᱵᱟᱲᱟ ᱟᱠᱟᱫ ᱠᱚᱣᱟ ᱥᱮ ᱵᱟᱝ, ᱟᱞᱮ ᱥᱮᱫ ᱥᱚᱲᱚᱠ ᱵᱟᱹᱱᱩᱜᱼᱟ? ᱞᱟᱹᱭ ᱛᱷᱟᱠᱟᱣ ᱠᱟᱱᱟᱞᱮ᱾ ᱵᱟᱠᱚ ᱵᱮᱱᱟᱣ ᱮᱫᱟ? ᱵᱟ᱾ ᱛᱚ ᱦᱚᱯᱚᱱ ᱜᱚᱭ ᱢᱮᱱᱫᱟ, ᱚᱱᱟ ᱞᱟᱹᱭ ᱠᱟᱜ ᱠᱚᱣᱟ᱾ ᱪᱚᱞᱚ ᱟᱨᱦᱚᱸ ᱮᱴᱟᱜᱟᱜ, ᱱᱤᱛ ᱢᱟ ᱵᱟᱨᱭᱟ ᱜᱮ ᱢᱩᱫᱽᱫᱟ ᱵᱚᱱ ᱧᱟᱢ ᱠᱟᱫᱟ, ᱟᱨ ᱡᱟᱦᱟᱸᱭ ᱠᱚᱴᱷᱮᱡ ᱡᱩᱫᱤ ᱢᱮᱱᱟᱜ ᱠᱷᱟᱡ ᱱᱚᱛᱮ ᱵᱚᱱ ᱧᱮᱞ ᱠᱚᱜᱮ ᱚᱠᱚᱭ ᱠᱚ ᱢᱮᱱᱟᱜ ᱠᱚᱣᱟ᱾ ᱱᱚᱰᱮ ᱵᱟᱨ ᱦᱚᱲ ᱦᱟᱹᱴᱭᱟᱹ ᱠᱷᱚᱡ ᱠᱤᱱ ᱨᱩᱣᱟᱹᱲ ᱠᱟᱱᱟ, ᱪᱚᱞᱚ ᱧᱟᱢ ᱠᱟᱜ ᱠᱤᱱᱟᱹ᱾ ᱵᱚᱞᱮ ᱱᱚᱝᱠᱟ ᱟᱪᱠᱟ ᱜᱮ ᱧᱟᱯᱟᱢ ᱦᱚᱲ ᱛᱩᱞᱩᱡ ᱜᱮ ᱜᱟᱞᱢᱟᱨᱟᱣ ᱨᱮ ᱢᱟᱡᱟ ᱢᱮᱱᱟᱜᱼᱟ᱾ ᱵᱤᱫᱷᱟᱱ ᱥᱚᱵᱷᱟ ᱪᱩᱱᱟᱹᱣ ᱦᱩᱭᱩᱜ ᱠᱟᱱᱟ, ᱱᱮᱛᱟ ᱠᱚ ᱛᱤᱸᱜᱩ ᱠᱟᱱᱟ ᱯᱟᱥᱮᱡ, ᱵᱟᱲᱟᱭ ᱜᱮᱭᱟ ᱯᱮ? ᱵᱟᱲᱟᱭ ᱜᱮ ᱥᱮ ᱵᱟᱝ? ᱵᱚᱞᱮ ᱱᱤᱭᱟᱹ ᱫᱚᱢ ᱵᱚᱱ ᱵᱷᱳᱴ ᱠᱷᱟᱡ ᱪᱮᱫ ᱞᱟᱹᱜᱤᱫ ᱵᱚᱱ ᱵᱷᱳᱴᱟ ᱟᱨ ᱪᱮᱫ ᱵᱚᱱ ᱟᱥᱚᱜ ᱠᱟᱱᱟ ᱱᱮᱛᱟ ᱠᱚᱴᱷᱮᱡ? ᱢᱟᱥᱮ ᱞᱟᱹᱭ ᱛᱟᱵᱚᱱ ᱯᱮ᱾ ᱟᱢ ᱪᱮᱫ ᱞᱟᱹᱜᱤᱫ ᱮᱢ ᱵᱷᱳᱴᱟ? ᱪᱮᱫ ᱮᱢ ᱟᱥᱚᱜ ᱠᱟᱱᱟ? ᱤᱧ ᱫᱚ ᱮᱱᱛᱮᱫ ᱟᱥ ᱫᱚ ᱢᱮᱱᱟᱜ ᱛᱟᱞᱮᱭᱟ, ᱟᱞᱮ ᱫᱚ ᱯᱩᱨᱟᱹ ᱱᱚᱣᱟ ᱨᱳᱰ ᱦᱚᱸ ᱫᱤᱠᱠᱟᱹᱛ ᱜᱮᱭᱟᱞᱮ᱾ ᱧᱩᱛᱟᱹᱛ ᱜᱮᱭᱟ ᱯᱮ ᱨᱳᱰ? ᱦᱮᱸ, ᱨᱳᱰ ᱠᱚ ᱟᱨ ᱵᱟᱝ ᱮᱴᱟᱜᱟᱜ? ᱪᱟᱞᱟᱜ ᱠᱟᱱᱟ᱾ ᱫᱟᱜ ᱠᱚ ᱨᱮᱱᱟᱜ ᱪᱮᱫ ᱥᱩᱵᱤᱫᱷᱟ ᱜᱮ ᱵᱟᱝ ᱦᱩᱭᱩᱜ ᱠᱟᱱᱟ᱾ ᱟᱪᱪᱷᱟ, ᱢᱟᱲᱟᱝ ᱟᱹᱛᱩ ᱞᱟᱹᱭ ᱛᱟᱢ, ᱚᱠᱟ ᱨᱮᱱ ᱟᱢ ᱫᱚ? ᱟᱹᱛᱩ, ᱟᱹᱛᱩ ᱫᱚ ᱰᱷᱚᱵᱚᱴᱚᱞᱟ, ᱵᱟᱹᱥᱱᱤᱭᱟ ᱰᱷᱚᱵᱚᱴᱚᱞᱟ, ᱴᱷᱤᱠ ᱜᱮᱭᱟ? ᱟᱪᱪᱷᱟ, ᱦᱮᱸ᱾ ᱟᱞᱮᱭᱟᱜ ᱰᱟᱦᱟᱨ ᱨᱮ, ᱨᱟᱥᱛᱟ ᱰᱟᱦᱟᱨ ᱢᱚᱡᱽ ᱵᱟᱹᱱᱩᱜᱼᱟ ᱟᱨ ᱫᱟᱜ ᱧᱩ ᱨᱮ ᱟᱹᱰᱤ ᱠᱚᱥᱴᱚ ᱢᱮᱱᱟᱜ ᱞᱮᱭᱟ᱾ ᱱᱚᱣᱟ ᱢᱩᱥᱠᱤᱞᱟᱜ ᱫᱚ ᱡᱟᱦᱟᱸᱭ ᱱᱮᱛᱟ ᱠᱚᱯᱮ ᱞᱟᱹᱭ ᱠᱟᱣᱟᱫ ᱠᱚᱣᱟ ᱥᱮ ᱵᱟᱝ? ᱚᱠᱟ ᱨᱮᱭᱟᱜ ᱫᱟᱜ ᱯᱮ ᱧᱩᱭᱮᱫᱟ? ᱡᱷᱟᱨᱱᱟ ᱫᱟᱜ ᱞᱮ ᱧᱩᱭᱮᱫᱟ᱾ ᱟᱪᱪᱷᱟ, ᱱᱮᱛᱟ ᱠᱚᱯᱮ ᱞᱟᱹᱭ ᱠᱟᱣᱟᱫ ᱠᱚᱜᱮᱭᱟ ᱱᱚᱣᱟ ᱢᱩᱥᱠᱤᱞᱟᱜ? ᱞᱟᱹᱭ ᱜᱮ, ᱞᱟᱹᱭ ᱜᱮ᱾ ᱪᱮᱫ ᱠᱚ ᱢᱮᱛᱟᱜ ᱯᱮᱭᱟ? ᱢᱮᱱ ᱫᱟᱠᱚ, "ᱵᱮᱱᱟᱣ ᱟᱞᱮ, ᱵᱮᱱᱟᱣ ᱟᱞᱮ᱾" ᱦᱮᱸ, ᱱᱚᱜᱼᱚᱭ ᱱᱟᱦᱟᱜ ᱱᱮᱥ ᱟᱹᱪᱩᱨ ᱫᱤᱱ ᱱᱟᱦᱟᱜ ᱞᱮ ᱵᱮᱱᱟᱣᱟ᱾ ᱵᱚᱞᱮ, ᱯᱟᱹᱦᱤᱞᱟᱜ ᱠᱟᱛᱷᱟ ᱵᱚᱞᱮ᱾ ᱦᱮᱸ᱾ ᱟᱫᱚ ᱤᱱᱟᱹ ᱠᱚ ᱵᱟᱫ ᱵᱟᱠᱚ ᱵᱮᱱᱟᱣ ᱟᱠᱟᱫ ᱛᱟᱞᱮᱭᱟ ᱱᱤᱛ ᱦᱟᱹᱵᱤᱡ᱾ ᱛᱚ ᱱᱤᱛ ᱟᱯᱮ ᱪᱮᱫ ᱯᱮ ᱦᱩᱫᱤᱥ ᱠᱟᱫᱟ? ᱱᱤᱛ ᱚᱠᱚᱭᱴᱟᱜ ᱯᱮ ᱵᱟᱪᱷᱟᱣᱮᱭᱟ? ᱚᱠᱛᱮ ᱦᱮᱡ ᱟᱠᱟᱱᱟ ᱛᱷᱚᱨ, ᱟᱨᱦᱚᱸ ᱚᱱᱠᱟᱱ ᱠᱚ ᱵᱟᱪᱷᱟᱣ ᱠᱚ ᱞᱟᱹᱜᱤᱫ ᱟᱨᱦᱚᱸ ᱠᱚ ᱢᱮᱛᱟ ᱯᱮᱭᱟ 5 ᱥᱟᱞ ᱵᱟᱫ ᱵᱮᱱᱟᱜᱼᱟ᱾ ᱱᱤᱛᱚᱜ ᱚᱠᱚᱭ ᱯᱮ ᱵᱟᱪᱷᱟᱣᱮᱭᱟ ᱟᱨ ᱪᱮᱫ ᱟᱥ ᱠᱟᱛᱮ ᱯᱮ ᱵᱷᱳᱴᱟ ᱱᱤᱛᱚᱜ? ᱱᱤᱛᱚᱜ ᱫᱚ ᱪᱮᱫ ᱟᱞᱮ ᱟᱥ, ᱟᱞᱮ ᱫᱚ ᱡᱟᱦᱟᱱᱟᱜ ᱵᱟᱝ, ᱤᱧ ᱥᱚᱨᱴᱠᱟᱴ ᱨᱤᱧ ᱨᱚᱲᱟ᱾ ᱵᱚᱞᱮ ᱞᱟᱦᱟᱨᱮ ᱠᱩᱧ ᱞᱮᱯᱮ, ᱜᱟᱹᱰᱭᱟᱹ ᱞᱮᱯᱮ, ᱜᱟᱹᱰᱭᱟᱹ ᱰᱟᱦᱟᱨ ᱨᱳᱰ ᱵᱮᱱᱟᱣ ᱞᱮᱯᱮ, ᱛᱚᱞᱮ ᱵᱷᱳᱴ ᱟᱯᱮᱭᱟ, ᱠᱷᱟᱡ ᱵᱟᱞᱮ ᱵᱷᱳᱴ ᱟᱯᱮᱭᱟ᱾ ᱵᱟᱥ, ᱤᱱᱟᱹᱜᱮ ᱟᱞᱮᱭᱟᱜ ᱠᱟᱹᱦᱱᱤ ᱫᱚ ᱢᱮᱱᱟᱜᱼᱟ᱾ ᱦᱮᱸ᱾ ᱟᱨ ᱨᱳᱰ, ᱨᱳᱰ ᱞᱮᱯᱮ, ᱟᱨ ᱫᱟᱜ ᱨᱮᱭᱟᱜ ᱥᱩᱵᱤᱫᱷᱟ ᱮᱢᱟ ᱞᱮᱯᱮ, ᱛᱚᱵᱮ ᱞᱮ ᱵᱷᱳᱴ ᱟᱯᱮᱭᱟ, ᱠᱷᱟᱡ ᱵᱟᱞᱮ ᱵᱷᱳᱴ ᱟᱯᱮᱭᱟ᱾ ᱟᱨ ᱛᱷᱚᱲᱟ ᱫᱤᱱ ᱵᱟᱫ ᱢᱟ ᱵᱷᱳᱴ ᱦᱩᱭᱩᱜ ᱞᱟᱹᱜᱤᱫ᱾ ᱟᱫᱚ ᱦᱩᱭ ᱦᱚᱪᱚᱣᱟᱱ ᱜᱮ ᱥᱮ, 20 ᱛᱟᱹᱨᱤᱠᱷ ᱢᱟ ᱦᱩᱭᱩᱜ ᱜᱤᱧ, ᱵᱟᱰᱟᱭ ᱜᱤᱭᱟᱹᱧ ᱤᱧ ᱱᱚᱣᱟ᱾ ᱟᱫᱚ ᱟᱢᱮᱢ ᱵᱷᱳᱴᱟ ᱥᱮ ᱵᱟᱢ ᱵᱷᱳᱴᱟ? ᱦᱮᱸ? ᱤᱧ ᱫᱚ ᱡᱟᱦᱟᱸᱭ ᱜᱤᱧ ᱵᱷᱳᱴ ᱟᱠᱚᱣᱟ᱾ ᱱᱤᱱᱟᱹᱜ ᱢᱩᱥᱠᱤᱞᱟᱜ ᱢᱮᱱᱟᱜᱼᱟ ᱦᱚᱲ ᱛᱟᱞᱟᱨᱮ, ᱟᱨ ᱥᱟᱱᱟᱢ ᱱᱮᱛᱟ ᱠᱚ ᱵᱟᱰᱟᱭ ᱡᱟᱹᱨᱩᱲ ᱠᱟᱱᱟ ᱱᱚᱣᱟ, ᱚᱠᱟ ᱥᱟᱢᱟᱝ ᱨᱮ ᱫᱟᱫᱟᱭ ᱨᱚᱲ ᱮᱫᱟ, ᱟᱸᱡᱚᱢ ᱠᱟᱛᱮ ᱦᱚᱸ ᱞᱟᱡᱟᱜ ᱡᱟᱹᱨᱩᱲ ᱠᱟᱱᱟ ᱱᱮᱛᱟ ᱠᱚ, ᱵᱚᱞᱮ ᱟᱢᱟᱜ ᱨᱟᱡᱽᱯᱟᱴ ᱨᱮ 5 ᱥᱟᱞ ᱵᱟᱫ ᱟᱨᱦᱚᱸᱢ ᱦᱤᱡᱩᱜᱼᱟ ᱵᱷᱳᱴ ᱠᱚᱠᱚᱭ, ᱛᱚ ᱦᱚᱲ ᱴᱷᱮᱱ ᱪᱮᱫ ᱮᱢ ᱨᱚᱲᱟ? ᱦᱚᱲ ᱱᱚᱜᱼᱚᱭ ᱱᱚᱝᱠᱟ ᱠᱚ ᱨᱚᱲᱟ, ᱵᱟᱠᱚ ᱨᱳᱰᱟᱜ ᱞᱮᱭᱟ, ᱫᱟᱜ ᱨᱮᱭᱟᱜ ᱥᱩᱵᱤᱫᱷᱟ ᱵᱟᱠᱚ ᱮᱢᱟᱜ ᱞᱮᱭᱟ᱾ ᱛᱚ ᱵᱟᱰᱟᱭ ᱫᱟᱲᱮᱭᱟᱜ ᱵᱚᱱ ᱱᱩᱠᱩ ᱪᱮᱫ ᱞᱮᱠᱟ ᱠᱚ ᱵᱷᱳᱴᱟ᱾ ᱛᱷᱚᱲᱟ ᱧᱚᱜ ᱜᱮᱛᱟᱞᱮ ᱚᱲᱟᱜ, 8 ᱜᱷᱚᱱᱴᱟ᱾ ᱟᱪᱪᱷᱟ, ᱞᱟᱦᱟ ᱥᱮᱫ ᱦᱤᱡᱩᱜ, ᱦᱚᱯᱚᱱ ᱵᱟ, ᱱᱟᱥᱮ ᱞᱟᱦᱟ ᱧᱚᱜ ᱦᱤᱡᱩᱜ ᱢᱮ, ᱟᱢ ᱴᱷᱮᱱ ᱦᱚᱸ ᱢᱤᱫ ᱵᱟᱨ ᱠᱟᱛᱷᱟᱧ ᱜᱟᱞᱢᱟᱨᱟᱣᱟ᱾ ᱱᱚᱣᱟ ᱱᱚᱝᱠᱟ ᱦᱤᱡᱩᱜ ᱢᱮ, ᱱᱚᱣᱟ ᱱᱚᱝᱠᱟ᱾ ᱦᱮᱸ, ᱦᱟᱯᱮ, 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 ᱱᱟᱥᱮᱭᱟᱜ, ᱱᱟᱥᱮᱭᱟᱜ᱾ ᱵᱚᱞᱮ, ᱢᱩᱥᱠᱤᱞᱟᱜ ᱩᱱᱟᱹᱜ ᱢᱮᱱᱟᱜᱼᱟ, ᱤᱧ ᱨᱚᱲ ᱨᱮᱭᱟᱜ ᱚᱠᱛᱮ ᱵᱟᱹᱧ ᱧᱟᱢ ᱮᱫᱟ, ᱩᱱᱟᱹᱜ ᱠᱚ ᱞᱟᱹᱭ ᱮᱫᱟ᱾ ᱪᱚᱞᱚ, ᱟᱢ ᱯᱟᱹᱨᱤ ᱞᱟᱹᱭ ᱞᱮᱢ, ᱟᱢᱟᱜ ᱪᱮᱫ ᱢᱩᱥᱠᱤᱞᱟᱜ? ᱚᱱᱮ ᱚᱱᱟ ᱜᱮ ᱟᱞᱮ ᱫᱚ ᱤᱭᱟᱹ ᱠᱟᱱ ᱛᱟᱞᱮᱭᱟ᱾ ᱨᱳᱰ ᱟᱨ ᱫᱟᱜ ᱜᱮ? ᱦᱮᱸ᱾ ᱱᱚᱣᱟ ᱫᱚ ᱡᱟᱹᱨᱩᱲ ᱜᱮᱭᱟ? ᱦᱮᱸ, ᱡᱟᱹᱨᱩᱲ ᱜᱮᱭᱟ᱾ ᱟᱪᱪᱷᱟ, ᱟᱢᱮᱢ ᱨᱚᱲ ᱠᱮᱫᱟ, ᱨᱳᱰ ᱵᱟᱹᱱᱩᱜᱼᱟ, ᱛᱚ ᱨᱩᱣᱟᱹᱜ ᱨᱮ, ᱦᱟᱹᱥᱩᱜ ᱨᱮ ᱦᱟᱥᱯᱟᱛᱟᱞ ᱯᱮ ᱪᱤᱠᱟ ᱪᱟᱞᱟᱜ ᱠᱟᱱᱟ? ᱪᱤᱠᱟ ᱪᱟᱞᱟᱜ ᱠᱟᱱᱟ ᱞᱮ, ᱜᱚᱜ ᱟᱹᱜᱩ ᱠᱚᱣᱟᱞᱮ ᱵᱟᱥᱠᱚ᱾ ᱵᱟᱥᱠᱚ ᱞᱮ ᱜᱚᱜ ᱟᱹᱜᱩ ᱠᱚᱣᱟ ᱚᱱᱟ ᱴᱟᱣᱟᱨ᱾ ᱯᱟᱨᱠᱚᱢ ᱛᱮᱯᱮ ᱜᱚᱜ ᱟᱹᱜᱩ ᱠᱚᱣᱟ? ᱦᱮᱸ᱾ ᱯᱟᱨᱠᱚᱢ ᱛᱮ᱾ ᱱᱟᱣᱟᱱ ᱦᱚᱲ ᱠᱚ ᱦᱤᱡᱩᱜ ᱨᱮ ᱢᱩᱥᱠᱤᱞ ᱦᱩᱭᱩᱜᱼᱟ? ᱡᱚᱛᱚ ᱨᱮ᱾ ᱪᱮᱫ ᱵᱚᱞᱮ? ᱟᱨ ᱱᱚᱣᱟ ᱢᱩᱥᱠᱤᱞ ᱢᱟ ᱱᱤᱛᱟᱜ ᱢᱟ ᱵᱟᱝ ᱠᱟᱱᱟ, ᱤᱧᱟᱹᱜ ᱵᱩᱡᱷᱟᱹᱣ ᱨᱮ ᱟᱨᱦᱚᱸ ᱞᱟᱦᱟ ᱱᱮᱛᱟ ᱟᱯᱮ ᱵᱷᱳᱴ ᱠᱟᱣᱟᱜ ᱠᱚᱣᱟ? ᱠᱟᱱᱟ᱾ ᱵᱷᱳᱴ ᱢᱟ ᱵᱷᱳᱴ᱾ ᱵᱷᱳᱴ ᱢᱟ ᱵᱷᱳᱴ ᱟᱭ ᱢᱮ, ᱦᱟᱹᱱᱤ ᱵᱷᱳᱴ ᱟᱭ ᱢᱮ, ᱱᱟᱹᱭ ᱵᱷᱳᱴ ᱟᱭ ᱢᱮ, ᱡᱤᱛᱟᱹᱜ ᱟᱭ᱾ ᱢᱟ ᱦᱟᱸᱜ ᱞᱮ ᱵᱟᱱᱟᱣᱟ, ᱢᱟ ᱦᱟᱸᱜ ᱞᱮ ᱵᱟᱱᱟᱣᱟ, ᱢᱟ ᱦᱟᱸᱜ ᱞᱮ ᱵᱟᱱᱟᱣᱟ᱾ ᱛᱟᱭᱚᱢ ᱫᱚ ᱟᱢ ᱥᱮᱫ ᱫᱚ ᱵᱟᱭ ᱵᱮᱸᱜᱮᱫᱟ᱾ ᱟᱪᱪᱷᱟ, ᱱᱤᱛ ᱟᱭᱢᱟ ᱦᱚᱲ ᱠᱚ ᱧᱮᱞ ᱠᱟᱱᱟ, ᱱᱩᱠᱩ ᱞᱟᱹᱜᱤᱫ ᱪᱮᱫ ᱮᱢ ᱨᱚᱲ ᱠᱮᱭᱟ? ᱟᱭᱢᱟ ᱱᱮᱛᱟ ᱦᱚᱸᱠᱚ ᱧᱮᱞ ᱮᱫᱟ, ᱩᱱᱠᱩ ᱞᱟᱹᱜᱤᱫ ᱪᱮᱫ ᱮᱢ ᱨᱚᱲᱟ? ᱪᱮᱫ ᱤᱧ ᱨᱚᱲᱟ? ᱛᱚ ᱱᱚᱜᱼᱚᱭ ᱱᱤᱱᱟᱹᱜ ᱜᱟᱱ ᱵᱚᱱ ᱧᱮᱞ ᱠᱮᱫᱟ, ᱢᱩᱥᱠᱤᱞᱟᱜ ᱛᱤᱱᱟᱹᱜ ᱢᱮᱱᱟᱜᱼᱟ, ᱥᱟᱱᱟᱢ ᱠᱚᱵᱚᱱ ᱵᱟᱲᱟᱭ ᱫᱟᱲᱮᱭᱟᱜ ᱠᱟᱱᱟ᱾ ᱴᱚᱞᱟ᱾ ᱪᱮᱫ ᱴᱚᱞᱟ? ᱪᱟᱸᱫᱽᱨᱟ ᱴᱚᱞᱟ᱾ ᱠᱷᱟᱥ ᱤᱧᱟᱹᱜ ᱧᱩᱛᱩᱢ ᱠᱟᱱᱟ᱾ ᱵᱟᱥᱱᱤᱭᱟ᱾ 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 ᱦᱮᱸ᱾ ᱰᱚᱵᱚᱞ ᱴᱚᱞᱟ ᱱᱩᱭ ᱠᱟᱱ ᱧᱩᱛᱩᱢ ᱟᱨ ᱪᱟᱸᱫᱽᱨᱟ ᱱᱩᱭ ᱠᱟᱱ ᱜᱮᱭᱟ᱾ ᱪᱚᱞᱚ, ᱟᱨ ᱵᱳᱨᱤᱭᱳ ᱵᱤᱫᱷᱟᱱ ᱥᱚᱵᱷᱟ ᱨᱮᱭᱟᱜ ᱱᱚᱝᱠᱟ ᱜᱮ ᱟᱭᱢᱟ ᱟᱹᱛᱩ ᱢᱮᱱᱟᱜᱼᱟ, ᱚᱠᱟ ᱫᱚ ᱵᱩᱨᱩ ᱵᱩᱨᱩ ᱛᱮ ᱢᱮᱱᱟᱜᱼᱟ, ᱵᱩᱨᱩ ᱠᱚᱪᱟ ᱨᱮ ᱢᱮᱱᱟᱜᱼᱟ, ᱪᱟᱞᱟᱜ ᱦᱤᱡᱩᱜ ᱞᱟᱹᱜᱤᱫ ᱟᱭᱢᱟ ᱢᱩᱥᱠᱤᱞ᱾ ᱵᱷᱟᱹᱜᱤ ᱠᱟᱛᱷᱟ ᱯᱮ ᱨᱚᱲ ᱠᱟᱜᱼᱟ᱾ ᱪᱚᱞᱚ, ᱢᱩᱪᱟᱹᱫ ᱨᱮ ᱤᱧ ᱥᱮᱫ ᱠᱷᱚᱱ ᱟᱭᱢᱟ ᱟᱭᱢᱟ ᱥᱟᱨᱦᱟᱣ, ᱟᱨ ᱟᱥᱚᱜ ᱟᱵᱚᱱ ᱟᱭᱢᱟ ᱦᱚᱲ ᱱᱚᱣᱟ ᱧᱮᱞ ᱠᱟᱛᱮ ᱠᱩᱨᱩᱢᱩᱴᱩᱭᱟᱠᱚ ᱡᱮᱢᱚᱱ ᱟᱯᱮᱭᱟᱜ ᱦᱚᱸ ᱨᱳᱰ ᱵᱮᱱᱟᱜᱼᱟ᱾